ᱥᱟᱱᱟᱢ ᱠᱚᱜᱮ ᱱᱚᱣᱟ ᱢᱟᱹᱱᱢᱤ ᱪᱮᱸᱜᱷᱟ ᱭᱩᱴᱩᱵᱽ ᱪᱮᱱᱮᱞ ᱯᱟᱦᱴᱟ ᱠᱷᱚᱱᱟᱜ ᱥᱟᱹᱜᱩᱱ ᱫᱟᱨᱟᱢ᱾ ᱤᱧ ᱜᱮ ᱥᱟᱜᱚᱨ ᱢᱩᱨᱢᱩ᱾ ᱛᱮᱦᱮᱧ ᱫᱚ ᱟᱵᱚᱣᱟᱜ ᱢᱚᱱᱮ ᱢᱚᱜᱚᱡ ᱨᱮ ᱪᱮᱫ ᱢᱮᱱᱟᱜᱼᱟ, ᱚᱱᱟᱜᱮ ᱠᱟᱹᱴᱤᱡ ᱤᱧ ᱜᱟᱞᱚᱪ ᱟᱸᱡᱚᱢ ᱟᱵᱚᱱᱟ᱾ ᱟᱹᱠᱤᱞ ᱦᱟᱯᱲᱟᱢ ᱠᱚᱴᱷᱮᱱ ᱠᱷᱚᱱ ᱵᱟᱲᱟᱭᱚᱜᱼᱟ ᱡᱮ ᱟᱢᱟᱜ ᱢᱚᱱ ᱨᱮᱱᱟᱜ ᱵᱷᱤᱲᱠᱟᱹᱣ ᱠᱷᱚᱱ ᱟᱹᱰᱤ ᱥᱟᱵᱫᱷᱟᱱ ᱨᱮᱢ ᱛᱟᱦᱮᱱᱟ᱾ ᱚᱱᱟ ᱠᱚ ᱵᱩᱴᱟᱹ ᱥᱟᱺᱦᱤᱡ ᱵᱟᱲᱟᱭ ᱢᱟᱲᱟᱝ ᱨᱮ ᱢᱚᱱ ᱪᱮᱫ ᱠᱟᱱᱟ, ᱚᱱᱟ ᱵᱟᱲᱟᱭ ᱞᱟᱹᱠᱛᱤ ᱠᱟᱱᱟ᱾ ᱛᱚᱵᱮ ᱮᱱᱟᱝ ᱵᱚ ᱵᱟᱲᱟᱭ ᱫᱟᱲᱮᱭᱟᱜᱼᱟ ᱡᱮ ᱢᱚᱱ ᱠᱷᱚᱱ ᱪᱮᱛᱟᱱ ᱨᱟᱠᱟᱵ ᱫᱚ ᱪᱮᱫ ᱠᱟᱱᱟ ᱟᱨ ᱱᱚᱣᱟ ᱨᱮ ᱛᱤᱱᱟᱹᱜ ᱫᱚᱢ ᱞᱟᱜᱟᱣ ᱫᱟᱲᱮᱭᱟᱜᱼᱟ᱾ ᱱᱚᱜᱼᱚᱭ ᱵᱚ ᱞᱟᱹᱭᱮᱫ ᱫᱚ ᱟᱹᱰᱤ ᱨᱚᱠᱚᱢ ᱪᱮ ᱟᱹᱰᱤ ᱯᱨᱚᱠᱟᱨᱟᱜ ᱤᱪᱪᱷᱟ ᱦᱤᱡᱩᱜ ᱠᱟᱱᱟ, ᱟᱹᱰᱤ ᱨᱚᱠᱚᱢᱟᱜ ᱵᱷᱟᱵᱽᱱᱟ ᱦᱤᱡᱩᱜ ᱠᱟᱱᱟ, ᱪᱮ ᱟᱹᱰᱤ ᱯᱨᱚᱠᱟᱨᱟᱜ ᱵᱤᱪᱟᱨ ᱠᱚ ᱦᱤᱡᱩᱜ ᱠᱟᱱ ᱫᱚ, ᱱᱚᱣᱟ ᱠᱚ ᱟᱢᱟᱜ ᱠᱩᱞᱤ ᱠᱟᱛᱮ ᱫᱚ ᱵᱟᱝ ᱦᱤᱡᱩᱜ ᱠᱟᱱᱟ, ᱪᱮ ᱟᱢᱟᱜ ᱠᱟᱛᱷᱟ ᱦᱤᱥᱟᱹᱵ ᱛᱮᱦᱚᱸ ᱵᱟᱝ ᱨᱟᱠᱟᱵ ᱠᱟᱱᱟ᱾ ᱢᱚᱱ ᱢᱤᱫᱴᱟᱝ ᱟᱡ ᱟᱡᱛᱮ ᱥᱤᱥᱴᱮᱢ ᱪᱮ ᱢᱤᱫᱴᱟᱝ ᱵᱮᱵᱚᱥᱛᱷᱟ ᱠᱟᱱᱟ, ᱡᱟᱦᱟᱸ ᱫᱚ ᱟᱢ ᱫᱚ ᱵᱟᱢ ᱵᱮᱱᱟᱣ ᱟᱠᱟᱫᱼᱟ᱾ ᱟᱨ ᱚᱱᱟ ᱠᱷᱟᱹᱛᱤᱨ ᱛᱮ ᱱᱚᱣᱟ ᱫᱚ ᱟᱢᱟᱜ ᱠᱚᱱᱴᱨᱳᱞ ᱨᱮ ᱪᱮ ᱟᱢᱟᱜ ᱟᱹᱭᱫᱟᱹᱨ ᱨᱮ ᱵᱟᱹᱱᱩᱜᱼᱟ᱾ ᱢᱚᱱ ᱵᱷᱤᱛᱨᱤ ᱨᱮ ᱪᱮ ᱟᱢᱟᱜ ᱢᱚᱱᱮ ᱨᱮ ᱡᱟᱦᱟᱸ ᱦᱩᱭᱩᱜ ᱠᱟᱱ ᱫᱚ, ᱱᱚᱣᱟ ᱫᱚ ᱟᱡ ᱟᱡ ᱛᱮᱜᱮ ᱦᱩᱭᱩᱜ ᱠᱟᱱᱟ᱾ ᱟᱢᱟᱜ ᱚᱱᱩᱢᱚᱛᱤ ᱛᱮᱦᱚᱸ ᱵᱟᱝ ᱦᱩᱭᱩᱜ ᱠᱟᱱᱟ ᱪᱮ ᱟᱢᱟᱜ ᱥᱚᱦᱚᱢᱚᱛᱤ ᱛᱮᱦᱚᱸ ᱵᱟᱝ ᱦᱩᱭᱩᱜ ᱠᱟᱱᱟ᱾ ᱟᱨ ᱦᱟᱸ, ᱱᱚᱣᱟ ᱫᱚ ᱡᱚᱨᱩᱨ ᱦᱩᱭᱩᱜ ᱠᱟᱱᱟ ᱡᱮ ᱟᱢ ᱢᱚᱱ ᱴᱷᱮᱱᱮᱢ ᱜᱩᱞᱟᱢ ᱦᱚᱪᱚ ᱟᱠᱟᱱᱟ ᱪᱮᱢ ᱪᱟᱠᱚᱨ ᱦᱚᱪᱚ ᱟᱠᱟᱱᱟ᱾ ᱡᱟᱦᱟᱸ ᱵᱷᱟᱵᱽᱱᱟ, ᱵᱤᱪᱟᱨ ᱟᱨ ᱤᱪᱪᱷᱟ ᱠᱚ ᱟᱡ ᱟᱡᱛᱮ ᱨᱟᱠᱟᱵ ᱠᱟᱱ ᱫᱚ, ᱚᱱᱟ ᱯᱟᱹᱪᱷᱞᱟᱹ ᱯᱟᱹᱪᱷᱞᱟᱹ ᱛᱮᱢ ᱫᱟᱹᱲ ᱟᱹᱪᱩᱨᱚᱜ ᱠᱟᱱᱟ ᱥᱮᱛᱟᱜ ᱟᱹᱭᱩᱵ, ᱟᱨ ᱚᱱᱠᱟ ᱜᱮᱢ ᱠᱟᱹᱢᱤ ᱠᱟᱱᱟ᱾ ᱱᱚᱜᱼᱚᱭ ᱡᱮ ᱢᱚᱱ ᱨᱮᱱᱟᱜ ᱵᱮᱵᱚᱥᱛᱷᱟ ᱪᱮ ᱥᱤᱥᱴᱮᱢ ᱵᱚ ᱞᱟᱹᱭᱮᱫ ᱫᱚ, ᱡᱟᱦᱟᱸ ᱫᱚ ᱢᱚᱱ ᱢᱮᱱᱛᱮ ᱜᱮᱵᱚ ᱞᱟᱹᱭᱮᱜᱼᱟ, ᱱᱚᱣᱟ ᱫᱚ ᱟᱹᱰᱤ ᱢᱟᱨᱮ ᱥᱮᱫᱟᱭ ᱠᱟᱛᱷᱟ ᱠᱟᱱᱟ᱾ ᱟᱨ ᱱᱚᱣᱟ ᱨᱮᱱᱟᱜ ᱢᱤᱫᱴᱟᱝ ᱩᱫᱽᱫᱮᱥᱥᱚ ᱢᱮᱱᱟᱜᱼᱟ, ᱟᱨ ᱚᱱᱟ ᱩᱫᱽᱫᱮᱥᱥᱚ ᱫᱚ ᱦᱩᱭᱩᱜ ᱠᱟᱱᱟ, ᱪᱟᱞᱟᱣ ᱤᱫᱤᱜ ᱢᱮ ᱥᱟᱨᱟ ᱜᱷᱟᱹᱲᱤ, ᱛᱤᱱ ᱡᱚᱦᱚᱜ ᱨᱮ ᱮᱵᱷᱮᱱ ᱜᱮ ᱢᱮᱱᱟᱢᱟ᱾ ᱱᱚᱣᱟ ᱫᱚ ᱮᱠᱥᱤᱞᱮᱴᱚᱨ ᱫᱟᱵᱟᱣ ᱟᱠᱟᱱ ᱵᱨᱮᱠ ᱵᱟᱹᱱᱩᱜ ᱜᱟᱹᱰᱤ ᱞᱮᱠᱟ ᱪᱟᱞᱟᱜ ᱤᱫᱤ ᱨᱮᱱᱟᱜ ᱵᱮᱵᱚᱥᱛᱷᱟ ᱠᱟᱱᱟ, ᱡᱟᱦᱟᱸ ᱫᱚ ᱠᱷᱟᱹᱞᱤ ᱪᱟᱞᱟᱣ ᱤᱫᱤ ᱨᱮᱜᱮ ᱥᱟᱱᱟᱭᱟ᱾ ᱱᱚᱣᱟ ᱢᱚᱱ ᱪᱟᱞᱟᱣ ᱤᱫᱤ ᱨᱮᱱᱟᱜ ᱥᱮᱴᱮᱨᱚᱜ ᱡᱟᱭᱜᱟ ᱪᱮ ᱰᱮᱥᱴᱤᱱᱮᱥᱚᱱ ᱫᱚ ᱵᱟᱹᱱᱩᱜ ᱛᱟᱭᱟ᱾ ᱢᱤᱫᱴᱟᱝ ᱪᱚᱠᱨᱚ ᱨᱮᱜᱮ ᱟᱹᱪᱩᱨ ᱨᱮᱜᱮ ᱛᱟᱦᱮᱱᱟᱭ, ᱜᱩᱞᱟᱹᱭ ᱜᱩᱞᱟᱹᱭ ᱥᱟᱨᱟ ᱜᱷᱟᱹᱲᱤ᱾ ᱦᱟᱸ, ᱥᱟᱹᱨᱤᱜᱮ ᱢᱚᱱ ᱡᱩᱫᱤ ᱚᱱᱟ ᱜᱩᱞᱟᱹᱭ ᱜᱩᱞᱟᱹᱭ ᱟᱹᱪᱩᱨ ᱨᱮᱜᱮ ᱡᱩᱫᱤ ᱵᱟᱭ ᱛᱟᱦᱮᱸ ᱠᱚᱜ ᱠᱷᱟᱱ ᱫᱚ, ᱯᱟᱞᱮᱱᱚᱜ ᱚᱠᱟᱨᱮ ᱪᱚᱭ ᱥᱮᱴᱮᱨ ᱠᱚᱜ ᱪᱚᱝ᱾ ᱠᱤᱱᱛᱩ ᱟᱡᱟᱜ ᱢᱚᱜᱚᱡ ᱨᱮ ᱢᱤᱫᱴᱟᱝ ᱡᱤᱱᱤᱥ ᱜᱮ ᱵᱚᱞᱚ ᱟᱠᱟᱱ ᱫᱚ, ᱚᱱᱟ ᱫᱚ ᱦᱩᱭᱩᱜ ᱠᱟᱱᱟ, ᱟᱹᱪᱩᱨ ᱨᱮᱜᱮ ᱛᱟᱦᱮᱱ ᱢᱮ ᱥᱟᱨᱟ ᱜᱷᱟᱹᱲᱤ, ᱥᱟᱨᱟ ᱫᱤᱱ, ᱜᱩᱡᱩᱜ ᱫᱷᱟᱹᱵᱤᱡ ᱪᱮ ᱟᱹᱣᱨᱤᱢ ᱱᱤᱡᱚᱦᱟᱞᱚᱜ ᱵᱷᱳᱨ᱾ ᱪᱚᱠᱨᱚ ᱫᱚ ᱦᱩᱭᱩᱜ ᱠᱟᱱᱟ ᱡᱮᱢᱚᱱ ᱤᱪᱪᱷᱟ ᱨᱟᱠᱟᱵ ᱮᱱᱟ ᱟᱨ ᱚᱱᱟ ᱤᱪᱪᱷᱟ ᱯᱟᱹᱪᱷᱞᱟᱹ ᱛᱮᱢ ᱪᱷᱩᱴᱟᱹᱣ ᱮᱱᱟ, ᱦᱚᱭᱛᱚ ᱧᱟᱢ ᱨᱮᱢ ᱧᱟᱢ ᱠᱮᱫ, ᱵᱟᱝ ᱨᱮ ᱵᱟᱝ, ᱟᱨᱮᱢ ᱧᱟᱢ ᱠᱮᱫ ᱠᱷᱟᱱᱮᱢ ᱨᱟᱹᱥᱠᱟᱹᱭᱮᱱᱟᱢ ᱪᱮᱢ ᱠᱷᱩᱥᱤᱭᱮᱱᱟ᱾ ᱦᱮᱸ, ᱟᱨ ᱠᱷᱩᱥᱤ ᱪᱟᱵᱟᱭᱮᱱ ᱠᱷᱟᱱ ᱫᱚ ᱟᱨᱦᱚᱸᱢ ᱤᱪᱪᱷᱟ ᱠᱮᱜᱼᱟ, ᱮᱱᱠᱷᱟᱱ ᱫᱚ ᱟᱨᱦᱚᱸᱢ ᱪᱷᱩᱴᱟᱹᱜ ᱠᱟᱱᱟ, ᱦᱚᱭᱛᱳ ᱟᱨᱦᱚᱸᱢ ᱧᱟᱢ ᱠᱮᱜᱼᱟ ᱟᱨ ᱟᱨᱦᱚᱸᱢ ᱨᱟᱹᱥᱠᱟᱹᱭᱮᱱᱟ᱾ ᱱᱚᱜᱼᱚᱭ ᱡᱮ ᱢᱤᱫᱴᱟᱝ ᱪᱚᱠᱨᱚ ᱦᱩᱭᱮᱱ ᱫᱚ, ᱱᱚᱣᱟ ᱜᱮ ᱢᱤᱫᱴᱟᱝ ᱢᱟᱱᱚᱥᱤᱠ ᱵᱮᱵᱚᱥᱛᱷᱟ ᱫᱚ ᱛᱟᱵᱚᱱ᱾ ᱟᱨ ᱢᱤᱫᱴᱟᱝ ᱪᱚᱠᱨᱚ ᱦᱩᱭᱩᱜ ᱠᱟᱱᱟ, ᱡᱮᱢᱚᱱ ᱡᱚᱱᱚᱢ ᱵᱚ ᱦᱟᱛᱟᱣ ᱠᱮᱜᱼᱟ, ᱛᱟᱨᱯᱚᱨᱮ ᱵᱟᱹᱭ ᱵᱟᱹᱭ ᱛᱮᱵᱚ ᱢᱟᱨᱟᱝ ᱮᱱᱟ ᱟᱨ ᱟᱹᱰᱤ ᱨᱚᱠᱚᱢᱟᱜ ᱵᱚᱱᱫᱷᱚᱱ ᱠᱚᱨᱚᱢ ᱛᱮᱵᱚ ᱛᱚᱞ ᱫᱚᱦᱚᱭᱮᱱᱟ, ᱪᱮ ᱵᱟᱧᱪᱟᱣ ᱨᱮᱱᱟᱜ ᱛᱟᱲᱟᱢ ᱰᱟᱦᱟᱨ ᱵᱚᱱ ᱯᱟᱸᱡᱟ ᱧᱟᱢ ᱠᱮᱜᱼᱟ᱾ ᱛᱟᱯᱚᱨᱮ ᱱᱚᱣᱟ ᱫᱷᱩᱲᱤ ᱫᱷᱟᱹᱨᱛᱤ ᱨᱮᱜᱮ ᱵᱚ ᱢᱮᱥᱟᱭᱮᱱᱟ ᱪᱮ ᱵᱚ ᱢᱟᱞᱚᱴᱮᱱᱟ᱾ ᱟᱨ ᱦᱟᱸ, ᱫᱷᱩᱲᱤ ᱫᱷᱟᱹᱨᱛᱤ ᱨᱮ ᱢᱮᱥᱟᱜ ᱢᱟᱲᱟᱝ ᱟᱵᱚ ᱞᱮᱠᱟᱜᱮ ᱡᱤᱭᱚᱱ ᱠᱷᱟᱸᱰᱟᱣ ᱞᱟᱹᱜᱤᱫ ᱢᱤᱫᱴᱟᱝ, ᱵᱟᱨᱭᱟ ᱪᱮ ᱯᱮᱭᱟ ᱜᱟᱱ ᱟᱨᱦᱚᱸ ᱵᱚ ᱡᱟᱱᱟᱢ ᱦᱚᱴᱚ ᱠᱟᱫ ᱠᱚᱣᱟ᱾ ᱱᱚᱣᱟ ᱢᱤᱫᱴᱟᱝ ᱪᱚᱠᱨᱚ ᱦᱩᱭᱮᱱᱟ, ᱡᱟᱦᱟᱸ ᱪᱚᱠᱨᱚ ᱫᱚ ᱫᱷᱟᱹᱨᱛᱤ ᱮᱛᱚᱦᱚᱵ ᱠᱷᱚᱱ ᱜᱮ ᱢᱮᱱᱟᱜ ᱟᱹᱜᱩ ᱟᱠᱟᱫᱼᱟ ᱡᱤᱵᱽ ᱡᱤᱭᱟᱹᱞᱤ ᱠᱚ ᱞᱟᱹᱜᱤᱫ᱾ ᱚᱱᱟ ᱪᱚᱠᱨᱚ ᱠᱷᱟᱹᱛᱤᱨ ᱛᱮ ᱵᱤᱪᱟᱨ ᱦᱤᱡᱩᱜ ᱠᱟᱱᱟ, ᱵᱷᱟᱵᱽᱱᱟ ᱦᱤᱡᱩᱜ ᱠᱟᱱᱟ, ᱪᱤᱱᱛᱟ ᱦᱤᱡᱩᱜ ᱠᱟᱱᱟ ᱟᱨ ᱪᱚᱧᱪᱚᱞᱚᱛᱟ ᱦᱚᱸ ᱦᱤᱡᱩᱜ ᱠᱟᱱᱟ᱾ ᱟᱢ ᱵᱟᱢ ᱵᱩᱡᱷᱟᱹᱣ ᱫᱟᱲᱮᱭᱟᱜ ᱠᱟᱱᱟ ᱪᱮᱫᱟᱜ ᱦᱤᱡᱩᱜ ᱠᱟᱱᱟ, ᱟᱨ ᱢᱚᱱ ᱠᱷᱚᱱᱮᱢ ᱞᱮᱸᱡᱮᱫᱚᱜ ᱠᱟᱱᱟ, ᱦᱟᱱᱛᱮ ᱱᱟᱛᱮᱢ ᱫᱟᱹᱲ ᱟᱹᱪᱩᱨᱚᱜ ᱠᱟᱱᱟ, ᱛᱟᱨᱯᱚᱨᱮᱢ ᱞᱟᱸᱜᱟᱭᱮᱱ ᱠᱷᱟᱱᱮᱢ ᱡᱟᱹᱯᱤᱫ ᱡᱚᱝᱟᱜ ᱠᱟᱱᱟ᱾ ᱮᱱᱛᱮ ᱠᱟᱛᱮ ᱨᱮᱦᱚᱸ ᱢᱚᱱᱮᱨᱮ ᱥᱟᱱᱛᱤ ᱵᱟᱹᱪᱩᱜ ᱛᱟᱢᱟ᱾ ᱟᱨᱦᱚᱸᱢ ᱪᱤᱱᱛᱟᱹᱭᱮᱫᱼᱟ, ᱟᱨᱮ ᱚᱱᱟ ᱥᱚᱢᱚᱭ ᱤᱧ ᱱᱚᱝᱠᱟ ᱪᱮᱫᱟᱜ ᱤᱧ ᱢᱮᱱ ᱠᱮᱜᱼᱟ? ᱚᱱᱟ ᱠᱟᱛᱷᱟ ᱠᱚᱫᱚ ᱟᱢ ᱚᱱᱟ ᱠᱷᱟᱹᱛᱤᱨᱮᱢ ᱞᱟᱹᱭ ᱠᱮᱜᱼᱟ, ᱪᱮᱫᱟᱜ ᱥᱮ ᱚᱱᱟ ᱠᱟᱛᱷᱟ ᱠᱚᱫᱚ ᱟᱢ ᱠᱩᱞᱤ ᱠᱟᱛᱮ ᱫᱚ ᱵᱟᱝ ᱦᱮᱡ ᱟᱠᱟᱱᱟ, ᱟᱡ ᱟᱡ ᱛᱮᱜᱮ ᱢᱚᱱᱮᱨᱮ ᱪᱷᱤᱞᱠᱟᱹᱣ ᱨᱟᱠᱟᱵ ᱟᱠᱟᱱᱟ᱾ ᱟᱢᱟᱜ ᱥᱟᱢᱟᱝ ᱨᱮ ᱡᱩᱫᱤ ᱡᱟᱦᱟᱱ ᱡᱤᱱᱤᱥ ᱜᱮ ᱦᱤᱡᱩᱜ ᱠᱟᱱᱟ, ᱟᱢ ᱛᱩᱨᱚᱱᱛ ᱟᱢ ᱴᱷᱮᱱ ᱵᱤᱪᱟᱨ ᱦᱤᱡᱩᱜ ᱠᱟᱱᱟ ᱡᱮ ᱤᱧᱟᱹᱜ ᱥᱟᱢᱟᱝ ᱨᱮ ᱦᱮᱡ ᱟᱠᱟᱱᱟ, ᱦᱟᱛᱟᱣ ᱞᱮᱜᱤᱧ᱾ ᱟᱡ ᱟᱡ ᱛᱮ ᱦᱮᱡ ᱟᱠᱟᱱ ᱵᱤᱪᱟᱨ ᱢᱟᱭ ᱢᱮᱛᱟᱢ ᱠᱟᱱ ᱦᱟᱛᱟᱣ ᱢᱮ, ᱢᱮᱱᱠᱷᱟᱱ ᱚᱱᱟ ᱵᱤᱪᱟᱨ ᱫᱚ ᱟᱢᱟᱜ ᱢᱚᱱᱮ ᱚᱱᱛᱚᱨ ᱠᱷᱚᱱ ᱫᱚ ᱵᱟᱝ ᱚᱰᱚᱠ ᱟᱠᱟᱱᱟ᱾ ᱟᱢᱟᱜ ᱥᱟᱢᱟᱝ ᱨᱮ ᱡᱟᱦᱟᱱᱟᱜ ᱡᱚᱢᱟᱜ ᱜᱮ ᱦᱤᱡᱩᱜ ᱠᱟᱱ, ᱟᱡ ᱟᱡ ᱛᱮᱜᱮ ᱵᱤᱪᱟᱨ ᱨᱟᱠᱟᱵ ᱠᱟᱱᱟ ᱡᱮ ᱡᱚᱢ ᱥᱟᱱᱟᱧ ᱠᱟᱱᱟ, ᱦᱟᱯᱮ ᱛᱚᱧ ᱡᱚᱢ ᱞᱮᱜᱮ᱾ ᱠᱤᱱᱛᱩ ᱟᱢ ᱠᱤ ᱢᱚᱱᱮ ᱚᱱᱛᱚᱨ ᱠᱷᱚᱱ ᱡᱚᱢ ᱨᱮᱱᱟᱜ ᱮᱢ ᱵᱤᱪᱟᱨ ᱞᱮᱜᱼᱟ? ᱵᱟᱝ, ᱟᱡ ᱛᱮᱜᱮ ᱦᱮᱡ ᱮᱱᱟ ᱪᱮ ᱢᱚᱱᱮᱨᱮ ᱡᱷᱟᱞᱠᱟᱣᱮᱱᱟ ᱢᱤᱫᱴᱟᱝ ᱡᱤᱱᱤᱥ ᱪᱮ ᱡᱚᱢ ᱧᱮᱞ ᱠᱟᱛᱮ᱾ ᱚᱱᱟ ᱠᱷᱟᱹᱛᱤᱨ ᱢᱚᱱᱮ ᱚᱱᱛᱚᱨ ᱠᱷᱚᱱ ᱠᱩᱞᱤ ᱠᱟᱛᱮ ᱪᱩᱱᱟᱣ ᱪᱮ ᱵᱟᱪᱷᱱᱟᱣ ᱟᱹᱰᱤ ᱜᱮ ᱞᱟᱹᱠᱛᱤ ᱠᱟᱱᱟ᱾ ᱟᱢ ᱡᱩᱫᱤ ᱟᱢᱟᱜ ᱢᱚᱱᱮ ᱚᱱᱛᱚᱨ ᱠᱷᱚᱱ ᱚᱰᱚᱠᱚᱜ ᱠᱟᱱ ᱵᱤᱪᱟᱨ ᱵᱟᱢ ᱪᱩᱱᱟᱹᱣᱟ ᱪᱮ ᱵᱟᱢ ᱵᱟᱪᱷᱱᱟᱣᱟ, ᱛᱟᱦᱞᱮ ᱟᱡ ᱟᱡᱛᱮ ᱦᱤᱡᱩᱜ ᱠᱟᱱ ᱵᱤᱪᱟᱨ ᱴᱷᱮᱱ ᱟᱢ ᱫᱚ ᱯᱩᱨᱟᱹᱯᱩᱨᱤ ᱜᱮᱢ ᱠᱚᱱᱴᱨᱳᱞ ᱦᱚᱪᱚᱜᱼᱟ᱾ ᱱᱚᱣᱟ ᱜᱮ ᱜᱩᱞᱟᱹᱢ ᱨᱮᱱᱟᱜ ᱦᱟᱞᱟᱛ ᱠᱟᱱᱟ, ᱪᱮ ᱟᱢᱟᱜ ᱢᱚᱱᱮ ᱨᱮᱱᱟᱜ ᱪᱟᱠᱚᱨᱮᱢ ᱵᱮᱱᱟᱣ ᱟᱠᱟᱱᱟ᱾ ᱚᱱᱟ ᱠᱷᱟᱹᱛᱤᱨ ᱥᱟᱹᱨᱤ ᱟᱹᱠᱤᱞᱟᱱ ᱦᱟᱯᱲᱟᱢ ᱠᱚᱠᱚ ᱞᱟᱹᱭ ᱦᱚᱴᱚ ᱟᱠᱟᱫᱼᱟ ᱡᱮ ᱟᱢ ᱴᱷᱮᱱ ᱟᱡ ᱟᱡᱛᱮ ᱨᱟᱠᱟᱵ ᱠᱟᱱ ᱵᱤᱪᱟᱨ ᱴᱷᱮᱱ ᱠᱷᱚᱱ ᱟᱹᱰᱤ ᱥᱚᱛᱚᱨᱠᱚ ᱛᱟᱦᱮᱱ ᱢᱮ᱾ ᱚᱱᱟ ᱵᱤᱪᱟᱨ ᱫᱚ ᱟᱢ ᱠᱩᱞᱤ ᱠᱟᱛᱮᱱ ᱫᱚ ᱵᱟᱝ ᱦᱤᱡᱩᱜᱼᱟ, ᱚᱱᱟ ᱫᱚ ᱟᱡᱟᱜ ᱢᱤᱫᱴᱟᱝ ᱪᱚᱠᱠᱚᱨ ᱠᱟᱱᱟ, ᱪᱮ ᱟᱡ ᱟᱡᱛᱮ ᱢᱤᱫᱴᱟᱝ ᱵᱮᱵᱚᱥᱛᱷᱟ ᱪᱮ ᱥᱤᱥᱴᱮᱢ ᱠᱟᱱᱟ᱾ ᱟᱢ ᱪᱮᱫᱟᱜ ᱚᱱᱟ ᱟᱢᱟᱜ ᱢᱚᱱᱮ ᱨᱮᱱᱟᱜ ᱥᱤᱥᱴᱮᱢ ᱪᱮ ᱵᱮᱵᱚᱥᱛᱷᱟ ᱠᱷᱚᱱᱮᱢ ᱥᱮᱸᱫᱽᱨᱟ ᱦᱚᱪᱚᱜ ᱠᱟᱱᱟ? ᱞᱟᱹᱭᱩᱜ ᱢᱮ, ᱠᱩᱞᱤᱜ ᱢᱮ ᱱᱤᱡᱮ ᱱᱤᱡᱮ ᱛᱮ᱾ ᱪᱮᱫᱟᱜ ᱥᱮ ᱟᱢᱟᱜ ᱡᱤᱵᱚᱱ ᱠᱷᱟᱸᱰᱟᱣ ᱨᱮᱱᱟᱜ ᱰᱟᱦᱟᱨ ᱦᱚᱸ ᱚᱱᱠᱟ ᱜᱮᱠᱚ ᱫᱮᱠᱷᱟᱣ ᱟᱠᱟᱫ ᱢᱮᱭᱟ, ᱟᱨ ᱚᱱᱟ ᱯᱟᱹᱪᱷᱞᱟᱹ ᱯᱟᱹᱪᱷᱞᱟᱹ ᱛᱮᱜᱮ ᱚᱱᱠᱟ ᱜᱮᱢ ᱟᱹᱪᱩᱨᱚᱜ ᱠᱟᱱᱟ, ᱠᱟᱹᱢᱤᱭᱮᱫ ᱟᱢ, ᱡᱚᱢᱮᱫ ᱟᱢ, ᱧᱩᱭᱮᱫ ᱟᱢ, ᱡᱟᱦᱟᱱᱟᱜ ᱮᱢ ᱪᱤᱠᱟᱹᱭᱮᱫᱼᱟ, ᱚᱱᱠᱟ ᱜᱮᱢ ᱠᱚᱨᱟᱣᱮᱫᱼᱟ᱾ ᱟᱨ ᱢᱚᱱ ᱨᱮᱱᱟᱜ ᱵᱮᱵᱚᱥᱛᱷᱟ ᱨᱮᱱᱟᱜ ᱠᱟᱛᱷᱟ ᱡᱩᱫᱤᱧ ᱢᱮᱛᱟᱢᱟ, ᱛᱟᱦᱞᱮ ᱱᱤᱛᱚᱜ ᱫᱷᱟᱹᱵᱤᱡ ᱟᱢ ᱡᱟᱦᱟᱸ ᱛᱤᱱᱟᱹᱜ ᱜᱮᱢ ᱧᱮᱞ ᱟᱹᱜᱩ ᱟᱠᱟᱫ ᱫᱚ, ᱚᱱᱟ ᱵᱮᱵᱚᱥᱛᱷᱟ ᱥᱟᱞᱟᱜ ᱜᱟᱞᱟᱝ ᱠᱟᱛᱮᱱ ᱜᱮ ᱡᱤᱭᱚᱱ ᱠᱷᱟᱸᱰᱟᱣ ᱟᱢᱟᱜ ᱱᱚᱣᱟ ᱩᱫᱽᱫᱮᱥᱥᱚ ᱛᱟᱢ ᱫᱚ᱾ ᱟᱢ ᱡᱩᱫᱤ ᱥᱟᱹᱨᱤ ᱠᱟᱛᱷᱟᱧ ᱠᱩᱞᱤ ᱢᱮᱭᱟ, ᱟᱢ ᱠᱤ ᱵᱟᱢ ᱪᱟᱦᱟᱣᱟ ᱡᱮ ᱡᱟᱦᱟᱸ ᱛᱤᱱᱟᱹᱜ ᱫᱤᱱ ᱜᱮ ᱵᱟᱧᱪᱟᱣ ᱵᱚᱱ ᱛᱟᱦᱮᱱ, ᱩᱥᱩᱞ ᱢᱚᱱᱮ ᱠᱟᱛᱮᱱ ᱟᱨ ᱜᱟᱹᱦᱤᱨ ᱢᱚᱱᱮ ᱠᱟᱛᱮᱱ ᱵᱟᱧᱪᱟᱣ ᱛᱟᱦᱮᱱ ᱱᱚᱣᱟ ᱫᱷᱩᱲᱤ ᱫᱷᱟᱹᱨᱛᱤ ᱨᱮ ᱞᱟᱹᱠᱛᱤ ᱠᱟᱱᱟ? ᱟᱢ ᱱᱚᱣᱟ ᱠᱟᱛᱷᱟ ᱨᱮ ᱱᱤᱦᱟᱹᱛᱤ ᱥᱟᱭᱮᱢ ᱮᱢᱟ᱾ ᱟᱨ ᱦᱚᱲᱟᱜ ᱢᱚᱱᱮ ᱨᱮ ᱡᱟᱦᱟᱸ ᱯᱨᱟᱠᱨᱤᱛᱤᱠ ᱵᱮᱵᱚᱥᱛᱷᱟ ᱪᱟᱞᱟᱜ ᱠᱟᱱ ᱫᱚ, ᱚᱸᱰᱮ ᱫᱚ ᱩᱥᱩᱞ ᱢᱚᱱᱮᱛᱮ ᱪᱮ ᱜᱟᱹᱦᱤᱨ ᱢᱚᱱᱮᱛᱮ ᱵᱟᱧᱪᱟᱣ ᱛᱟᱦᱮᱱ ᱨᱮᱱᱟᱜ ᱠᱳᱱᱳ ᱡᱟᱭᱜᱟ ᱵᱟᱹᱱᱩᱜᱼᱟ᱾ ᱚᱸᱰᱮ ᱫᱚ ᱠᱷᱟᱹᱞᱤ ᱠᱚ ᱞᱟᱹᱭᱟ, ᱢᱟᱹᱱᱢᱤ ᱡᱚᱱᱚᱢᱮᱢ ᱧᱟᱢ ᱟᱠᱟᱫᱼᱟ, ᱵᱟᱥ ᱨᱟᱹᱥᱠᱟᱹᱭ ᱢᱮ ᱟᱨ ᱨᱟᱹᱥᱠᱟᱹᱭ ᱢᱮ, ᱡᱤᱵᱚᱱ ᱛᱟᱦᱮᱱ ᱵᱷᱳᱨ᱾ ᱛᱚ ᱡᱟᱦᱟᱸ ᱛᱤᱱᱟᱹᱜ ᱜᱮ ᱟᱢ ᱱᱚᱣᱟ ᱢᱚᱱ ᱨᱮᱱᱟᱜ ᱯᱨᱟᱠᱨᱤᱛᱤᱠ ᱵᱮᱵᱚᱥᱛᱷᱟ ᱨᱮᱢ ᱡᱚᱯᱲᱟᱣ ᱤᱫᱤᱜᱼᱟ, ᱩᱱᱟᱹᱜ ᱜᱮ ᱱᱚᱣᱟ ᱛᱤᱥ ᱨᱮᱦᱚᱸ ᱤᱪᱪᱷᱟ ᱵᱟᱝ ᱯᱮᱨᱮᱡᱚᱜ ᱢᱚᱱ ᱴᱷᱮᱱᱮᱢ ᱥᱤᱠᱟᱨ ᱦᱚᱪᱚᱜᱼᱟ ᱪᱮᱢ ᱜᱩᱞᱟᱢ ᱦᱚᱪᱚᱜᱼᱟ᱾ ᱛᱚ ᱱᱤᱛᱚᱜ ᱫᱷᱟᱹᱵᱤᱡ ᱡᱟᱦᱟᱸ ᱛᱤᱱᱟᱹᱜ ᱠᱟᱛᱷᱟ ᱠᱚᱜᱮᱧ ᱞᱟᱹᱭ ᱠᱮᱫ ᱫᱚ, ᱚᱸᱰᱮ ᱠᱷᱚᱱ ᱵᱟᱨᱭᱟ ᱜᱟᱹᱦᱤᱨᱟᱱ ᱠᱟᱛᱷᱟ ᱪᱮ ᱡᱤᱱᱤᱥ ᱵᱩᱡᱷᱟᱹᱜ ᱠᱟᱱᱟ ᱪᱮ ᱟᱹᱭᱠᱟᱹᱜ ᱠᱟᱱᱟ᱾ ᱢᱤᱫᱴᱟᱝ ᱫᱚ ᱟᱵᱚᱣᱟᱜ ᱢᱚᱱ ᱟᱨ ᱢᱤᱫᱴᱟᱝ ᱫᱚ ᱦᱩᱭᱩᱜ ᱠᱟᱱᱟ ᱟᱢ ᱪᱮ ᱤᱧ ᱢᱮᱱᱛᱮ ᱵᱚ ᱞᱟᱹᱭᱚᱜᱚᱜ ᱠᱟᱱ ᱫᱚ᱾ ᱱᱚᱣᱟ ᱡᱩᱫᱤ ᱜᱟᱹᱦᱤᱨ ᱠᱟᱛᱷᱟ ᱛᱮ ᱪᱮ ᱥᱟᱥᱛᱨᱚ ᱠᱟᱛᱷᱟ ᱛᱮᱵᱚ ᱞᱟᱹᱭᱟ, ᱛᱟᱦᱞᱮ ᱦᱩᱭᱩᱜ ᱠᱟᱱᱟ ᱢᱚᱱ ᱢᱟᱱᱮ ᱯᱨᱚᱠᱨᱤᱛᱤ ᱟᱨ ᱟᱢ ᱪᱮ ᱤᱧ ᱫᱚ ᱦᱩᱭᱩᱜ ᱠᱟᱱᱟ ᱯᱩᱨᱩᱥ᱾ ᱟᱨᱦᱚᱸ ᱵᱚ ᱞᱟᱹᱭ ᱫᱟᱲᱮᱭᱟᱜᱼᱟ, ᱢᱚᱱ ᱪᱮ ᱯᱨᱚᱠᱨᱤᱛᱤ ᱫᱚ ᱦᱩᱭᱩᱜ ᱠᱟᱱᱟ ᱥᱚᱝᱥᱟᱨ ᱟᱨ ᱟᱢ ᱪᱮ ᱤᱧ ᱢᱟᱱᱮ ᱯᱩᱨᱩᱥ ᱫᱚ ᱦᱩᱭᱩᱜ ᱠᱟᱱᱟ ᱚᱦᱚᱢ᱾ ᱪᱮᱫ ᱵᱩᱡᱷᱟᱹᱣ ᱨᱮ ᱦᱤᱡᱩᱜ ᱠᱟᱱᱟ ᱛᱚ ᱠᱟᱛᱷᱟ ᱠᱚ? ᱡᱟᱦᱟᱸ ᱧᱩᱛᱩᱢ ᱛᱮᱜᱮ ᱞᱟᱹᱭ ᱢᱮ, ᱱᱚᱣᱟ ᱵᱟᱨᱭᱟ ᱡᱤᱱᱤᱥ ᱪᱮ ᱠᱟᱛᱷᱟ ᱫᱚ ᱟᱞᱟᱜᱽ ᱟᱞᱟᱜᱽ ᱜᱮᱭᱟ᱾ ᱟᱨ ᱱᱚᱣᱟ ᱵᱟᱨᱭᱟ ᱟᱢ ᱡᱟᱦᱟᱸ ᱛᱤᱱᱟᱹᱜ ᱜᱮ ᱯᱷᱟᱨᱟᱠ ᱯᱷᱟᱨᱟᱠ ᱪᱮ ᱟᱞᱟᱜᱽ ᱟᱞᱟᱜᱽ ᱮᱢ ᱫᱚᱦᱚᱭ, ᱩᱱᱟᱹᱜ ᱜᱮ ᱱᱟᱯᱟᱭᱚᱜᱼᱟ ᱢᱟᱹᱱᱢᱤ ᱡᱤᱭᱚᱱ ᱞᱟᱹᱜᱤᱫ ᱫᱚ᱾ ᱱᱚᱣᱟ ᱵᱟᱨᱭᱟ ᱚᱠᱚᱭ ᱞᱟᱹᱜᱤᱫ? ᱟᱢ ᱞᱟᱹᱜᱤᱫ ᱜᱮ᱾ ᱟᱢ ᱡᱮᱢ ᱞᱟᱹᱭᱩᱜ ᱠᱟᱱᱟ ᱤᱧ, ᱤᱧ, ᱩᱱᱤ ᱤᱧ ᱞᱟᱹᱜᱤᱫ ᱜᱮ᱾ ᱞᱟᱪᱟᱨ ᱜᱮᱭᱟ ᱟᱢᱟᱜ ᱚᱱᱟ ᱤᱪᱪᱷᱟ᱾ ᱟᱢ ᱵᱟᱢ ᱵᱟᱲᱟᱭᱟ ᱟᱢᱟᱜ ᱚᱱᱟ ᱤᱪᱪᱷᱟ ᱪᱮ ᱵᱷᱟᱵᱽᱱᱟ ᱠᱚ ᱚᱠᱟ ᱠᱚᱨᱮ ᱠᱷᱚᱱ ᱦᱤᱡᱩᱜ ᱠᱟᱱ ᱛᱟᱢᱟ᱾ ᱟᱢ ᱠᱤᱢ ᱵᱟᱲᱟᱭᱟ ᱟᱢᱟᱜ ᱚᱱᱟ ᱪᱤᱱᱛᱟ ᱪᱮ ᱵᱷᱟᱵᱽᱱᱟ ᱠᱚ ᱚᱠᱟ ᱥᱮᱱᱴᱟᱨ ᱠᱷᱚᱱ ᱪᱮ ᱚᱠᱟ ᱠᱮᱱᱫᱨᱚ ᱠᱷᱚᱱ ᱦᱤᱡᱩᱜ ᱠᱟᱱ ᱛᱟᱢᱟ? ᱵᱟᱥ, ᱡᱟᱦᱟᱸ ᱠᱷᱚᱱ ᱜᱮ ᱟᱢᱟᱜ ᱤᱪᱪᱷᱟ ᱦᱤᱡᱩᱜ ᱠᱟᱱᱟ ᱟᱨ ᱟᱢ ᱚᱱᱟ ᱤᱪᱪᱷᱟ ᱴᱷᱮᱱᱮᱢ ᱠᱚᱵᱽᱡᱟ ᱦᱚᱪᱚᱜ ᱠᱟᱱᱟ ᱪᱮᱢ ᱜᱩᱞᱟᱢ ᱦᱚᱪᱚᱜ ᱠᱟᱱᱟ, ᱛᱟᱯᱚᱨᱮ ᱟᱢᱟᱜ ᱠᱟᱹᱢᱤ ᱪᱮᱫ? ᱚᱱᱟ ᱟᱢᱟᱜ ᱤᱪᱪᱷᱟ ᱛᱟᱭᱚᱢ ᱛᱟᱭᱚᱢ ᱛᱮᱢ ᱫᱟᱹᱲ ᱟᱹᱪᱩᱨᱚᱜ ᱠᱟᱱᱟ ᱥᱟᱨᱟ ᱜᱷᱟᱹᱲᱤᱡ ᱟᱡᱤᱡ ᱪᱟᱠᱚᱨ ᱞᱮᱠᱟ, ᱵᱟᱥ ᱯᱩᱨᱟᱹᱯᱩᱨᱤᱢ ᱜᱩᱞᱟᱢ ᱮᱱᱟ᱾ ᱟᱢᱟᱜ ᱯᱩᱨᱟᱹ ᱫᱟᱲᱮ, ᱮᱱᱟᱨᱡᱤ, ᱥᱚᱢᱚᱭ ᱟᱨ ᱟᱢᱟᱜ ᱯᱩᱨᱟᱹ ᱡᱤᱵᱚᱱ ᱟᱢᱟᱜ ᱚᱱᱟ ᱤᱪᱪᱷᱟ ᱯᱟᱹᱪᱷᱞᱟᱹ ᱨᱮᱢ ᱮᱢ ᱠᱮᱫ ᱛᱟᱢᱟ᱾ ᱟᱨ ᱟᱢᱟᱜ ᱱᱚᱣᱟ ᱜᱩᱞᱟᱢ ᱦᱚᱸ ᱱᱚᱝᱠᱟᱱ ᱜᱩᱞᱟᱢ ᱠᱟᱱᱟ, ᱡᱟᱦᱟᱸ ᱚᱱᱟ ᱜᱩᱞᱟᱢᱤ ᱨᱤᱱᱤᱡ ᱢᱟᱹᱞᱤᱠ ᱫᱚᱭ ᱚᱠᱚᱭ ᱠᱟᱱᱟ, ᱟᱢ ᱵᱟᱢ ᱵᱟᱲᱟᱭ ᱞᱮᱜᱼᱟ᱾ ᱚᱱᱟ ᱠᱷᱟᱹᱛᱤᱨ ᱵᱩᱡᱷᱟᱹᱣ ᱠᱟᱛᱮᱱ ᱠᱚ ᱞᱟᱹᱭ ᱞᱮᱜᱼᱟ ᱟᱹᱠᱤᱞ ᱢᱟᱨᱮ ᱦᱟᱯᱲᱟᱢ ᱢᱩᱱᱤ ᱨᱩᱥᱤ ᱠᱚ, ᱡᱮ ᱟᱢ ᱚᱱᱟ ᱟᱢᱟᱜ ᱢᱚᱱ ᱨᱮᱱᱟᱜ ᱜᱩᱞᱟᱢᱤ ᱠᱟᱛᱷᱟ ᱛᱮ ᱮᱠᱫᱚᱢ ᱟᱞᱚᱢ ᱪᱟᱞᱟᱜᱼᱟ, ᱵᱟᱝᱠᱷᱟᱱ ᱱᱩᱱᱟᱹᱜ ᱜᱟᱹᱦᱤᱨ ᱰᱷᱚᱲᱟ ᱨᱮᱢ ᱧᱩᱨᱩᱜᱼᱟ ᱡᱮ ᱚᱱᱟ ᱰᱷᱚᱲᱟ ᱠᱷᱚᱱ ᱜᱚᱦᱚᱲ ᱵᱮᱨᱮᱫ ᱞᱟᱹᱜᱤᱫ ᱟᱹᱰᱤ ᱜᱮ ᱢᱩᱥᱠᱤᱞ ᱜᱮᱭᱟ᱾ ᱪᱮ ᱱᱚᱝᱠᱟ ᱦᱚᱸ ᱞᱟᱹᱭ ᱜᱟᱱᱚᱜᱼᱟ ᱡᱮ ᱮᱢᱚᱱ ᱜᱩᱞᱟᱢ ᱨᱮᱢ ᱜᱩᱞᱟᱢᱚᱜᱼᱟ ᱡᱮ ᱟᱡᱟᱫ ᱪᱮ ᱯᱷᱩᱨᱜᱟᱹᱞ ᱧᱟᱢ ᱞᱟᱹᱜᱤᱫ ᱦᱚᱸᱢ ᱦᱤᱲᱤᱧᱟ ᱟᱢᱟᱜ ᱢᱚᱱᱮ ᱚᱱᱛᱚᱨ ᱠᱷᱚᱱ᱾ ᱟᱨᱦᱚᱸ ᱢᱤᱫᱴᱟᱝ ᱠᱟᱛᱷᱟ ᱠᱚ ᱞᱟᱹᱭᱟ ᱡᱮ ᱢᱚᱱ ᱠᱷᱚᱱ ᱯᱟᱨᱚᱢ ᱪᱮ ᱢᱚᱱ ᱠᱷᱚᱱ ᱪᱮᱛᱟᱱ ᱫᱚ ᱪᱮᱫ ᱢᱮᱱᱟᱜᱼᱟ? ᱡᱚᱠᱷᱚᱱ ᱢᱚᱱ ᱠᱷᱚᱱ ᱯᱟᱨᱚᱢ ᱪᱟᱞᱟᱜ ᱠᱟᱛᱷᱟᱢ ᱞᱟᱹᱭᱟ, ᱛᱟᱦᱞᱮ ᱢᱚᱱ ᱠᱷᱚᱱ ᱢᱟᱲᱟᱝ ᱨᱮᱫᱚ ᱟᱨᱦᱚᱸ ᱢᱚᱱ ᱜᱮ ᱢᱮᱱᱟᱜᱼᱟ᱾ ᱡᱟᱦᱟᱸ ᱡᱤᱱᱤᱥ ᱪᱮ ᱠᱟᱛᱷᱟ ᱜᱮᱢ ᱞᱟᱹᱭᱟ, ᱚᱱᱟ ᱜᱮ ᱢᱚᱱ ᱜᱮ ᱦᱩᱭᱩᱜ ᱠᱟᱱᱟ᱾ ᱛᱚ ᱠᱟᱛᱷᱟ ᱫᱚ ᱱᱚᱣᱟ ᱫᱚ ᱵᱟᱝ ᱠᱟᱱᱟ ᱡᱮ ᱢᱚᱱ ᱯᱟᱨᱚᱢ ᱨᱮ ᱪᱮᱫ ᱢᱮᱱᱟᱜᱼᱟ᱾ ᱢᱩᱫᱽᱫᱟ ᱠᱟᱛᱷᱟ ᱫᱚ ᱦᱩᱭᱩᱜ ᱠᱟᱱᱟ ᱟᱢᱟᱜ ᱢᱚᱱ ᱨᱮᱱᱟᱜ ᱥᱤᱢᱟᱹ ᱛᱟᱢ ᱵᱟᱲᱟᱭ ᱫᱚᱦᱚᱭ ᱢᱮ᱾ ᱢᱚᱱ ᱨᱮᱱᱟᱜ ᱥᱤᱢᱟᱹ ᱠᱷᱚᱱ ᱯᱟᱨᱚᱢ ᱪᱟᱞᱟᱜ ᱨᱮᱱᱟᱜ ᱠᱳᱭ ᱡᱚᱨᱩᱨᱚᱛ ᱜᱮ ᱵᱟᱹᱱᱩᱜᱼᱟ᱾ ᱛᱚ ᱱᱚᱣᱟ ᱵᱟᱲᱟᱭ ᱫᱚᱦᱚᱭ ᱢᱮ ᱡᱮ ᱱᱤᱛᱚᱜ ᱟᱢᱟᱜ ᱥᱟᱢᱟᱝ ᱨᱮ ᱡᱟᱦᱟᱸ ᱪᱟᱞᱟᱜ ᱠᱟᱱ ᱫᱚ, ᱚᱱᱟ ᱫᱚ ᱟᱢᱟᱜ ᱢᱚᱱᱮ ᱨᱮᱱᱟᱜ ᱥᱤᱢᱟᱹ ᱵᱷᱤᱛᱤᱨ ᱨᱮᱜᱮ ᱪᱟᱞᱟᱜ ᱠᱟᱱᱟ, ᱢᱟᱱᱮ ᱢᱟᱱᱚᱥᱤᱠ ᱜᱮ ᱠᱟᱱᱟ᱾ ᱱᱚᱣᱟ ᱵᱟᱲᱟᱭ ᱫᱚᱦᱚ ᱞᱟᱹᱠᱛᱤ ᱠᱟᱱᱟ ᱪᱮ ᱢᱚᱱᱮ ᱨᱮ ᱠᱮᱴᱮᱡ ᱥᱟᱺᱦᱤᱡ ᱨᱮᱵᱮᱫ ᱫᱚᱦᱚ ᱞᱟᱹᱠᱛᱤ ᱠᱟᱱᱟ᱾ ᱟᱨ ᱦᱟᱸ, ᱡᱟᱦᱟᱸ ᱜᱮ ᱢᱟᱱᱚᱥᱤᱠ ᱦᱩᱭᱩᱜ ᱠᱟᱱ ᱫᱚ ᱪᱮ ᱟᱵᱚᱣᱟᱜ ᱢᱚᱱᱮ ᱨᱮᱱᱟᱜ ᱥᱤᱢᱟᱹ ᱵᱷᱤᱛᱤᱨ ᱨᱮ ᱦᱩᱭᱩᱜ ᱠᱟᱱ ᱫᱚ, ᱚᱱᱟ ᱜᱮ ᱚᱥᱞᱤ ᱢᱮᱱᱛᱮ ᱪᱮ ᱥᱟᱹᱨᱤ ᱢᱮᱱᱛᱮ ᱵᱚ ᱢᱚᱱᱮᱭᱮᱫᱼᱟ᱾ ᱢᱮᱱᱠᱷᱟᱱ ᱥᱟᱹᱨᱤ ᱫᱚ ᱵᱟᱝ ᱠᱟᱱᱟ᱾ ᱟᱢ ᱱᱚᱣᱟ ᱵᱩᱡᱷᱟᱹᱣ ᱞᱟᱹᱠᱛᱤ ᱠᱟᱱ ᱛᱟᱢᱟ ᱟᱹᱰᱤ ᱫᱷᱮᱭᱟᱱ ᱥᱟᱞᱟᱜ ᱛᱮ ᱡᱮ ᱟᱢᱟᱜ ᱢᱚᱱᱮ ᱵᱷᱤᱛᱨᱤ ᱨᱮ ᱪᱮ ᱟᱢᱟᱜ ᱢᱚᱱᱮ ᱥᱤᱢᱟᱹ ᱨᱮ ᱪᱮᱫ ᱪᱮᱫ ᱪᱟᱞᱟᱜ ᱠᱟᱱᱟ, ᱚᱱᱟ ᱜᱮ ᱡᱩᱫᱤ ᱟᱢ ᱴᱤᱠᱤ ᱱᱤᱠᱤᱢ ᱵᱩᱡᱷᱟᱹᱣ ᱫᱟᱲᱮᱭᱟᱜᱼᱟ ᱱᱟ, ᱛᱚᱵᱮ ᱮᱱᱟᱝ ᱟᱢ ᱱᱤᱡᱮ ᱜᱮᱢ ᱞᱟᱹᱭ ᱫᱟᱲᱮᱭᱟᱜᱼᱟ ᱡᱮ ᱢᱚᱱᱮ ᱨᱮᱱᱟᱜ ᱥᱤᱢᱟᱹ ᱛᱤᱧᱤᱧ ᱵᱟᱲᱟᱭ ᱠᱮᱜᱼᱟ᱾ ᱪᱮᱫᱟᱜ ᱥᱮ ᱚᱱᱟ ᱢᱚᱱ ᱨᱮᱱᱟᱜ ᱵᱷᱤᱛᱤᱨ ᱨᱮᱜᱮ ᱥᱟᱨᱟ ᱥᱚᱝᱥᱟᱨ ᱢᱮᱱᱟᱜᱼᱟ, ᱟᱨ ᱚᱱᱟ ᱢᱚᱱ ᱨᱮᱱᱟᱜ ᱵᱷᱤᱛᱤᱨ ᱨᱮᱜᱮ ᱟᱢ ᱦᱚᱸᱢ ᱫᱩᱲᱩᱵ ᱟᱠᱟᱱᱟ, ᱟᱨ ᱥᱚᱝᱥᱟᱨ ᱨᱮᱱᱟᱜ ᱮᱢ ᱚᱱᱩᱵᱷᱚᱵᱮᱜᱼᱟ ᱪᱮᱢ ᱟᱹᱭᱠᱟᱹᱣᱮᱜᱼᱟ, ᱟᱨ ᱧᱮᱞ ᱦᱚᱸᱢ ᱧᱮᱞ ᱧᱟᱢᱮᱜᱼᱟ᱾ ᱚᱱᱟ ᱠᱷᱟᱹᱛᱤᱨ ᱜᱮ ᱟᱢ ᱵᱟᱱᱟ ᱦᱚᱲ, ᱢᱟᱱᱮ ᱥᱚᱝᱥᱟᱨ ᱟᱨ ᱟᱢ ᱢᱮᱱᱟᱜ ᱢᱮᱭᱟ᱾ ᱚᱱᱟ ᱠᱷᱟᱹᱛᱤᱨ ᱚᱫᱽᱫᱷᱭᱟᱛᱢᱚ ᱫᱚ ᱢᱚᱱ ᱯᱟᱨᱚᱢ ᱠᱟᱛᱮᱫ ᱪᱮ ᱥᱮᱨᱢᱟ ᱪᱮᱛᱟᱱ ᱨᱮ ᱪᱮᱫ ᱢᱮᱱᱟᱜᱼᱟ ᱚᱱᱟ ᱵᱟᱲᱟᱭ ᱞᱟᱹᱜᱤᱫ ᱫᱚ ᱵᱟᱝ ᱠᱟᱱᱟ᱾ ᱟᱢᱟᱜ ᱢᱚᱱᱮ ᱵᱷᱤᱛᱨᱤ ᱨᱮ ᱯᱷᱟᱨᱪᱟ ᱯᱷᱟᱨᱪᱟ ᱴᱤᱠᱤ ᱱᱤᱠᱤ ᱧᱮᱞ ᱢᱮ ᱪᱮᱫ ᱪᱟᱞᱟᱜ ᱠᱟᱱᱟ, ᱚᱱᱟᱜᱮ ᱟᱵᱚᱣᱟᱜ ᱱᱚᱣᱟ ᱫᱷᱟᱹᱨᱛᱤ ᱯᱩᱨᱤ ᱨᱮᱱᱟᱜ ᱟᱫᱷᱭᱟᱛᱢᱤᱠ ᱠᱟᱛᱷᱟ ᱫᱚ᱾ ᱢᱟ ᱮᱱᱠᱷᱟᱱ ᱥᱟᱱᱟᱢ ᱠᱚᱜᱮ ᱞᱟᱥᱟᱬᱦᱮᱫ ᱜᱚᱰ ᱡᱚᱦᱟᱨ᱾